ᱞᱟᱭᱤᱵᱷ ᱨᱮ ᱢᱮᱱᱟᱜ ᱢᱮᱭᱟ ᱤᱧ᱾ ᱦᱳᱭ᱾ ᱡᱚᱦᱟᱨ ᱜᱮ ᱥᱟᱱᱟᱢ ᱜᱟᱛᱮ ᱠᱚ᱾ ᱟᱨ ᱛᱮᱦᱮᱧ ᱫᱚ ᱦᱚᱸᱜᱼᱚᱭ ᱡᱳᱲ ᱵᱷᱟᱜᱟ ᱠᱷᱚᱱ ᱵᱟᱹᱨᱭᱟᱹᱛᱚᱜ ᱞᱮ ᱪᱟᱞᱟᱜ ᱠᱟᱱᱟ ᱢᱟᱡᱷ ᱵᱷᱟᱱᱰᱟᱨ ᱛᱮ᱾ ᱟᱨ ᱜᱟᱹᱰᱤ ᱨᱮᱞᱮ ᱫᱮᱡ ᱠᱟᱱᱟ᱾ ᱟᱨ ᱛᱟᱭᱚᱢ ᱨᱮᱦᱚᱸ ᱟᱨᱚ ᱜᱟᱹᱰᱤ ᱢᱮᱱᱟᱜᱼᱟ᱾ ᱱᱚᱝᱠᱟ ᱜᱮ ᱠᱟᱹᱴᱤᱡ ᱜᱟᱹᱰᱤ ᱜᱮ ᱥᱮᱱᱚᱜ ᱠᱟᱱᱟ, ᱫᱚᱢᱮ ᱥᱮᱬᱟ ᱜᱟᱹᱰᱤ ᱫᱚ ᱵᱟᱝᱟ᱾ ᱟᱫᱚ ᱯᱷᱟᱸᱠᱟ ᱯᱷᱟᱸᱠᱟ ᱜᱮ ᱟᱹᱰᱤ ᱰᱷᱮᱨ ᱜᱟᱹᱰᱤ ᱦᱮᱱᱟᱜᱼᱟ, 15-16ᱴᱤ ᱜᱟᱹᱰᱤ ᱦᱮᱱᱟᱜᱼᱟ᱾ ᱟᱫᱚ ᱟᱞᱮ ᱫᱚ ᱯᱷᱟᱸᱠᱟ ᱯᱷᱟᱸᱠᱟ ᱜᱮ ᱟᱞᱮ ᱥᱩᱢᱩᱝ ᱜᱮᱞᱮ ᱫᱮᱡ ᱠᱟᱱᱟ ᱱᱚᱣᱟ ᱜᱟᱹᱰᱤ ᱨᱮᱫᱚ᱾ ᱟᱨ ᱦᱟᱸᱰᱮ ᱱᱟᱦᱟᱜ ᱥᱮᱴᱮᱨ ᱠᱟᱛᱮ ᱛᱟᱦᱚᱞᱮ ᱟᱨᱚ ᱱᱟᱦᱟᱜ ᱵᱚ ᱧᱮᱞ ᱧᱟᱢᱟ ᱚᱠᱟ ᱨᱮᱞᱮ ᱥᱮᱴᱮᱨᱚᱜ ᱠᱟᱱᱟ, ᱪᱮᱫ ᱞᱮᱠᱟᱱ ᱡᱟᱭᱜᱟ᱾ ᱟᱯᱮ ᱥᱚᱸᱜᱮ ᱨᱮ ᱛᱟᱦᱮᱱ ᱛᱟᱵᱚᱱ ᱯᱮ᱾ ᱟᱨ ᱴᱷᱤᱠ ᱜᱮᱭᱟ ᱛᱚᱵᱮ, ᱱᱤᱛ ᱫᱚ ᱦᱚᱸᱜᱼᱚᱭ ᱱᱚᱛᱮ ᱨᱮ ᱵᱟᱹᱦᱩᱭ ᱫᱩᱲᱩᱵ ᱟᱠᱟᱱᱟ, ᱮᱠᱞᱟ ᱜᱮ ᱯᱷᱟᱸᱠᱟ ᱩᱛᱟᱹᱨ ᱜᱮᱭᱟ ᱱᱚᱣᱟ ᱜᱟᱹᱰᱤ ᱫᱚ, ᱱᱤᱱᱟᱹᱜ ᱦᱚᱲ ᱜᱮᱞᱮ ᱫᱩᱲᱩᱵ ᱟᱠᱟᱱᱟ᱾ ᱟᱨ ᱦᱟᱱᱟ ᱮᱴᱟᱜ ᱜᱟᱹᱰᱤ ᱠᱚᱫᱚ ᱠᱟᱹᱴᱤᱡ ᱛᱟᱣ ᱨᱮᱦᱚᱸ ᱯᱮᱨᱮᱡ ᱟᱠᱟᱫ ᱠᱚ, ᱟᱞᱮ ᱫᱚᱞᱮ ᱯᱷᱟᱸᱠᱟ ᱜᱮᱭᱟ᱾ ᱟᱨ ᱦᱚᱸᱜᱼᱚᱭ ᱚᱱᱛᱮ ᱨᱮ ᱫᱩᱲᱩᱵ ᱠᱟᱱ ᱛᱟᱹᱞᱤᱧᱟᱭ᱾ ᱟᱨ ᱞᱟᱦᱟ ᱨᱮ ᱵᱮᱴᱟᱭ ᱫᱩᱲᱩᱵ ᱟᱠᱟᱱᱟ᱾ ᱱᱚᱣᱟ ᱫᱚ ᱟᱞᱮ ᱥᱩᱢᱩᱝ ᱜᱮᱞᱮ ᱫᱩᱲᱩᱵ ᱠᱟᱱᱟ᱾ ᱱᱤᱛᱚᱜ ᱫᱚ ᱠᱚᱪᱟ ᱠᱚᱫᱚᱞᱮ ᱯᱟᱨᱚᱢ ᱟᱹᱜᱩ ᱠᱟᱜᱼᱟ᱾ ᱪᱮᱫ ᱱᱚᱣᱟ ᱫᱚ ᱪᱮᱫ ᱜᱮᱴ ᱵᱚ ᱯᱟᱨᱚᱢ ᱠᱚᱯᱯᱟᱲᱟ ᱠᱮᱫᱟ? Toll gate. ᱚ, ᱠᱚᱯᱯᱟᱲᱟ ᱴᱳᱞ ᱜᱮᱴ ᱞᱮ ᱯᱟᱨᱚᱢ ᱠᱟᱜᱼᱟ᱾ ᱟᱨ ᱛᱟᱦᱞᱮ ᱴᱷᱤᱠ ᱜᱮᱭᱟ ᱱᱟᱦᱟᱜ, ᱟᱨ ᱥᱚᱸᱜᱮ ᱨᱮ ᱛᱟᱦᱮᱱ ᱛᱟᱵᱚᱱ ᱯᱮ᱾ ᱪᱚᱞᱚ ᱮᱱᱠᱷᱟᱱ᱾ ᱞᱟᱭᱤᱵᱷ ᱨᱮ ᱨᱮᱱᱟᱜ ᱵᱮᱠ ᱤᱭᱟᱹ ᱵᱟᱹᱧ ᱵᱟᱲᱟᱭᱟ᱾ ᱱᱤᱛᱚᱜ ᱯᱷᱨᱚᱱᱴ ᱟᱨ ᱵᱮᱠ ᱥᱚᱸᱜᱮ᱾ ᱞᱟᱭᱤᱵᱷ ᱨᱮᱜᱮ ᱦᱮᱱᱟᱜ ᱢᱮᱭᱟ᱾ ᱦᱳᱭ, ᱱᱚᱜᱼᱚᱭ ᱦᱚᱨ ᱵᱚ ᱧᱮᱞᱮᱜᱼᱟ, ᱟᱹᱰᱤ ᱢᱚᱡᱽ ᱜᱮ ᱦᱚᱨ ᱠᱚ ᱵᱮᱱᱟᱣ ᱠᱟᱜᱼᱟ, ᱛᱮᱱᱟᱜ ᱦᱚᱨ ᱠᱚᱫᱚ᱾ ᱟᱨ ᱱᱚᱣᱟ ᱫᱷᱟᱨᱮ ᱫᱷᱟᱨᱮ ᱛᱮ, ᱚᱱᱟ ᱛᱟᱞᱟ ᱛᱟᱞᱟ ᱛᱮ ᱵᱟᱦᱟ ᱠᱚᱠᱚ ᱨᱚᱦᱚᱭ ᱟᱠᱟᱜᱼᱟ᱾ ᱟᱫᱚ ᱱᱚᱛᱮ ᱫᱚ ᱵᱟᱝ ᱵᱟᱦᱟ ᱠᱟᱱᱟ, ᱦᱟᱱᱛᱮᱱᱟᱜ ᱠᱚᱫᱚ ᱵᱟᱦᱟ ᱟᱹᱰᱤ ᱪᱮᱦᱨᱟ ᱵᱟᱦᱟ ᱞᱮᱱᱟ, ᱚᱱᱟ ᱠᱚᱫᱚᱧ ᱯᱟᱨᱚᱢ ᱦᱚᱪᱚ ᱠᱮᱜᱼᱟ, ᱩᱱᱟᱹᱜ ᱵᱟᱹᱧ ᱜᱟᱱ ᱜᱚᱫ ᱞᱮᱜᱼᱟ᱾ ᱚᱱᱠᱟᱛᱮ ᱵᱟᱦᱟ ᱦᱚᱸᱜᱼᱚᱭ ᱠᱚ ᱨᱚᱦᱚᱭ ᱟᱠᱟᱫ ᱨᱳᱰ ᱛᱟᱞᱟ ᱛᱟᱞᱟᱛᱮ, ᱦᱟᱱᱟ ᱫᱷᱟᱨᱮ ᱱᱚᱣᱟ ᱫᱷᱟᱨᱮ, ᱚᱱᱟ ᱞᱮᱱ ᱠᱚ ᱦᱟᱹᱴᱤᱧ ᱟᱠᱟᱫ ᱫᱚ, ᱚᱱᱟ ᱛᱟᱞᱟ ᱛᱮᱫᱚ ᱵᱟᱦᱟ ᱫᱟᱨᱮ ᱠᱚᱠᱚ ᱨᱚᱦᱚᱭ ᱟᱠᱟᱜᱼᱟ, ᱟᱹᱰᱤ ᱢᱚᱡᱽ ᱜᱮ᱾ ᱟᱫᱚ ᱱᱤᱭᱟᱹ ᱟᱹᱣᱨᱤ ᱵᱟᱦᱟᱜᱼᱟ ᱚᱱᱠᱟ ᱫᱚ ᱱᱟᱦᱟᱜ ᱪᱮᱦᱨᱟ ᱫᱚ᱾ ᱟᱨ ᱨᱚᱦᱚᱲᱚᱜ ᱠᱟᱱᱟ ᱥᱤᱛᱩᱝ ᱠᱚᱛᱮ, ᱱᱚᱜᱼᱚᱭ ᱵᱟᱦᱟ ᱱᱚᱜᱼᱚ ᱱᱚᱣᱟ ᱢᱩᱦᱞᱤ ᱨᱮᱜᱮ ᱟᱹᱪᱩᱨᱚᱜᱼᱟ ᱮᱠᱫᱚᱢ ᱦᱟᱱᱟ ᱵᱤᱸᱫᱟᱹ ᱜᱷᱟᱴ᱾ ᱱᱚᱰᱮ? ᱱᱚᱰᱮ ᱜᱮ᱾ ᱚ᱾ ᱱᱚᱰᱮ ᱞᱮ ᱟᱹᱪᱩᱨᱚᱜ ᱠᱟᱱᱟ, ᱟᱫᱚ ᱱᱟᱦᱟᱜ ᱞᱮ ᱥᱮᱴᱮᱨ ᱡᱟᱨᱣᱟᱜ ᱠᱟᱱᱟ᱾ ᱦᱳᱭ, ᱜᱟᱹᱰᱤ ᱠᱚ ᱛᱟᱞᱮ ᱛᱟᱭᱚᱢ ᱛᱟᱭᱚᱢ ᱛᱮ ᱱᱚᱜᱼᱚᱭ ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ, ᱥᱟᱛᱴᱤ, ᱟᱨ ᱱᱟᱜ ᱜᱟᱹᱰᱤ ᱦᱤᱡᱩᱜ ᱠᱟᱱ ᱜᱮᱭᱟ᱾ ᱟᱨ ᱥᱟᱢᱟᱝ ᱨᱮ ᱢᱤᱫᱴᱟᱝ ᱱᱚᱜᱼᱚᱭ ᱛᱤᱸᱜᱩ ᱟᱠᱟᱱᱟ᱾ ᱟᱴᱴᱤ, ᱱᱚᱴᱤ᱾ ᱟᱨ ᱟᱨᱦᱚᱸ ᱚᱲᱟᱜ ᱨᱮ ᱢᱮᱱᱟᱜ ᱜᱮᱭᱟ ᱱᱟᱦᱟᱜ ᱟᱨᱦᱚᱸ ᱜᱟᱹᱰᱤ᱾ ᱦᱳᱭ, ᱟᱵᱚᱣᱟᱜ᱾ ᱵᱟᱹᱦᱩ ᱜᱟᱹᱰᱤ ᱫᱚ ᱵᱟᱝ ᱠᱟᱱᱟ᱾ ᱡᱟᱶᱟᱭ ᱪᱟᱞᱟᱜ ᱠᱟᱱᱟ ᱱᱚᱣᱟ ᱛᱮᱫᱚ, ᱵᱟᱹᱦᱩ ᱫᱚ ᱵᱟᱝ᱾ ᱦᱮᱸ, ᱱᱚᱜᱼᱚᱭ᱾ ᱟᱨ ᱚᱱᱟ ᱜᱟᱹᱰᱤ ᱦᱤᱡᱩᱜ ᱠᱟᱱᱟ ᱛᱟᱭᱚᱢ ᱨᱮ᱾ ᱥᱟᱹᱛ ᱥᱟᱹᱛ ᱛᱮᱜᱮ ᱱᱟᱦᱟᱜ ᱵᱟᱞᱮ ᱥᱟᱹᱛ ᱦᱚᱫ ᱫᱟᱲᱮᱭᱟᱜ ᱠᱟᱱᱟ ᱛᱚ᱾ ᱱᱤᱛᱚᱜ ᱫᱚ ᱱᱟᱦᱟᱜ ᱱᱟᱹᱭ ᱜᱷᱟᱴ ᱥᱮᱴᱮᱨᱚᱜ ᱠᱟᱱᱟ᱾ ᱚ, ᱱᱚᱜᱼᱚ ᱱᱚᱰᱮ ᱠᱷᱚᱱ ᱫᱚ ᱱᱟᱦᱟᱜ ᱱᱟᱹᱭ ᱜᱷᱟᱴ, ᱥᱩᱵᱚᱨᱱᱚ ᱨᱮᱠᱷᱟ᱾ ᱥᱩᱵᱚᱨᱱᱚ ᱨᱮᱠᱷᱟ, ᱚᱱᱟ ᱵᱨᱤᱡᱽ ᱪᱮᱛᱟᱱ ᱛᱮᱜᱮ ᱱᱟᱦᱟᱜ ᱞᱮ ᱯᱟᱨᱚᱢᱚᱜᱼᱟ᱾ ᱱᱚᱣᱟ ᱫᱚ ᱵᱤᱦᱫᱟᱹ ᱱᱟᱹᱭ ᱜᱷᱟᱴ᱾ ᱚ, ᱵᱤᱦᱫᱟᱹ, ᱱᱚᱣᱟ ᱫᱚ ᱢᱮᱱᱮᱜᱼᱟ ᱠᱚ ᱵᱤᱦᱫᱟᱹ ᱱᱟᱹᱭ ᱜᱷᱟᱴ᱾ ᱱᱚᱜᱼᱚᱭ ᱱᱚᱰᱮ ᱚᱱᱟ ᱞᱮ ᱯᱟᱨᱚᱢ ᱤᱫᱤᱭᱟ᱾ ᱱᱟᱹᱭ ᱫᱟᱜ ᱠᱚ ᱧᱮᱞ ᱦᱚᱪᱚᱭᱟ ᱱᱟᱦᱟᱜ᱾ ᱦᱳᱭ, ᱧᱮᱞ ᱦᱚᱪᱚ ᱠᱚᱜᱮᱭᱟᱹᱧ ᱱᱟᱦᱟᱜ᱾ ᱠᱟᱹᱴᱤᱡ ᱫᱚ ᱦᱟᱯᱮ ᱥᱮᱴᱮᱨ ᱞᱮᱱᱮᱡ ᱜᱮᱵᱚᱱ᱾ ᱚᱠᱟ ᱥᱮᱫ ᱛᱮ ᱱᱟᱦᱟᱜ ᱧᱮᱞ ᱢᱟ, ᱱᱚᱛᱮ ᱢᱟ ᱵᱟᱵᱚ ᱧᱮᱞ ᱟᱠᱟᱫ ᱥᱮ ᱟᱵᱚ᱾ ᱤᱧ ᱫᱚ ᱱᱟᱦᱟᱜ ᱱᱚᱛᱮ ᱫᱚ ᱵᱟᱹᱧ ᱦᱮᱡ ᱟᱠᱟᱱᱟ᱾ ᱤᱧ ᱫᱚ ᱯᱨᱚᱛᱷᱚᱢ ᱦᱟᱱᱟ ᱫᱷᱟᱣ ᱦᱚᱨᱚᱜ ᱪᱤᱱ ᱨᱮᱦᱚᱸ ᱠᱚ ᱞᱟᱹᱭᱟᱫ ᱫᱤᱧ ᱜᱮᱭᱟ, ᱟᱫᱚ ᱵᱟᱹᱧ ᱦᱮᱡ ᱫᱟᱲᱮ ᱠᱟᱣᱫᱟ, ᱚᱱᱟᱛᱮ ᱟᱫᱚ ᱵᱟᱹᱧ ᱧᱮᱞ ᱟᱠᱟᱫᱟ᱾ ᱱᱚᱣᱟ ᱱᱤᱭᱟᱹ ᱜᱮ ᱯᱨᱚᱛᱷᱚᱢ᱾ ᱱᱟᱹᱭ ᱜᱷᱟᱴ, ᱩᱱ ᱫᱚ ᱯᱩᱨᱟᱹ ᱯᱩᱫᱩᱨ ᱯᱩᱫᱩᱨ ᱫᱷᱩᱲᱤ᱾ ᱞᱟᱭᱤᱱ ᱟᱠᱟᱱᱟ ᱜᱟᱹᱰᱤ ᱫᱚ᱾ ᱢᱟᱱᱮ ᱡᱳᱲ ᱵᱷᱟᱸᱜᱟ ᱠᱷᱚᱱ ᱢᱟᱪᱷ ᱵᱷᱟᱱᱰᱟᱨ ᱠᱚ ᱞᱟᱭᱤᱱ ᱠᱮᱫ ᱛᱟᱵᱚᱱ ᱫᱚ ᱜᱟᱹᱰᱤ ᱢᱟ ᱛᱟᱨᱟᱭ ᱛᱩᱨᱩᱭ᱾ ᱱᱚᱣᱟ ᱫᱚ ᱮᱠᱫᱚᱢ ᱜᱟᱹᱰᱤ ᱰᱟᱦᱟᱨ ᱞᱮᱠᱟ ᱛᱟᱦᱮᱸ ᱠᱟᱱᱟ ᱱᱚᱣᱟ ᱦᱚᱸ᱾ ᱱᱚᱰᱮ ᱢᱟᱱᱮ ᱩᱯᱟᱹᱞ ᱵᱟᱦᱟ ᱢᱮᱱᱟᱜᱼᱟ ᱥᱮ ᱪᱮᱫ ᱠᱟᱱᱟ? ᱥᱤᱢᱤᱡ ᱩᱯᱟᱹᱞ᱾ ᱦᱮᱸ? ᱥᱤᱢᱤᱡ ᱩᱯᱟᱹᱞ᱾ ᱵᱤᱨ ᱫᱚ ᱵᱟᱝ ᱠᱟᱱᱟ ᱵᱟ, ᱱᱚᱜᱼᱚ ᱱᱚᱝᱠᱟ ᱟᱡ ᱛᱮᱜᱮ ᱱᱚᱣᱟ ᱞᱟᱴᱟ ᱠᱚᱫᱚ ᱞᱟᱴᱟ ᱟᱠᱟᱱᱟ᱾ ᱦᱳᱭ, ᱟᱡ ᱛᱮᱜᱮ ᱚᱱᱟ ᱤᱭᱟᱹ ᱚᱱᱮ ᱚᱸᱰᱮ ᱯᱚᱨᱟᱭ ᱪᱮᱫ ᱠᱚ ᱞᱟᱹᱭᱟ, ᱠᱤᱭᱟᱹ ᱵᱟᱦᱟ᱾ ᱟᱹᱰᱤ ᱢᱟᱨᱟᱝ ᱤᱭᱟᱹ ᱠᱟᱱᱟ ᱚᱱᱮ ᱚᱸᱰᱮ ᱠᱤᱭᱟᱹ᱾ ᱚᱱᱮ ᱟᱹᱰᱤ ᱢᱟᱨᱟᱝ ᱛᱮ ᱦᱮᱱᱟᱜᱼᱟ᱾ ᱨᱳᱰ ᱠᱚ ᱵᱮᱱᱟᱣᱮᱫᱼᱟ, ᱯᱟᱹᱦᱤᱞ ᱫᱚ ᱚᱱᱮ ᱵᱤᱱ ᱞᱟᱹᱭ ᱠᱮᱫ ᱞᱮᱠᱟ, ᱟᱹᱞᱤᱧ ᱡᱚᱠᱷᱚᱱ ᱞᱤᱧ ᱦᱚᱯᱚᱱ ᱦᱚᱯᱚᱱ ᱥᱩᱱᱩᱡ ᱠᱟᱱᱟ᱾ ᱦᱳᱭ, ᱢᱮᱛᱟ ᱵᱤᱱ ᱠᱟᱱ ᱫᱚᱞᱤᱧ, ᱟᱨ ᱜᱟᱹᱰᱤ ᱪᱟᱞᱟᱜᱼᱟ᱾ ᱟᱹᱰᱤ ᱢᱟᱨᱟᱝ ᱛᱮ ᱥᱮ ᱠᱤᱭᱟᱹ ᱫᱟᱢ ᱜᱮ ᱚᱱᱟ ᱫᱚ, ᱦᱮᱸ ᱥᱮ? ᱢᱩᱨᱩᱢ ᱛᱟᱦᱮᱸ ᱠᱟᱱᱟ, ᱟᱨᱟᱜ᱾ ᱦᱮᱸ? ᱚᱱᱟ ᱫᱚ ᱩᱱ ᱢᱟᱨᱟᱝ ᱵᱟᱠᱷᱟᱱ ᱠᱤᱭᱟᱹ ᱫᱟᱢ ᱫᱚ᱾ ᱟᱫᱚ ᱱᱚᱣᱟ ᱦᱚᱨ ᱛᱮᱜᱮ ᱱᱟᱜ ᱞᱤᱧ ᱨᱩᱣᱟᱹᱲ ᱠᱟᱱᱟ᱾ ᱠᱩᱴᱷᱤᱱ ᱫᱷᱩᱲᱤ ᱫᱚ᱾ ᱩᱱᱟᱹᱜ ᱢᱟᱨᱟᱝ ᱫᱚ ᱵᱟᱠᱚ ᱧᱮᱞᱟ᱾ ᱤᱱᱟᱹᱜ ᱜᱮ ᱧᱮᱞ ᱞᱮᱜᱮ᱾ ᱠᱟᱹᱡ ᱠᱚ ᱤᱝᱠᱟᱹ ᱫᱚ ᱟᱨ ᱵᱟᱹᱧ ᱵᱮᱵᱚᱦᱟᱨᱟ᱾